ᱥᱟᱱᱟᱢ ᱠᱚ ᱥᱟᱹᱜᱩᱱ ᱫᱟᱨᱟᱢ᱾ ᱤᱧ ᱨᱟᱢᱥᱤᱝ ᱢᱩᱨᱢᱩ᱾ ᱛᱮᱦᱮᱧ ᱦᱩᱭᱩᱜ ᱠᱟᱱᱟ ᱡᱩᱞᱟᱭ 9, 2020, ᱜᱩᱨᱩᱵᱟᱨ᱾ ᱥᱮᱨᱢᱟ ᱯᱩᱨᱟᱹᱣ ᱥᱤᱫ ᱥᱟᱠᱟᱢ ᱵᱤᱱᱤᱰ 2020 ᱥᱟᱞ, Annual Santali Certificate Exam 2020 ᱤᱫᱤ ᱠᱟᱛᱮ ᱤᱧ ᱢᱮᱥᱮᱡᱽ ᱤᱧ ᱮᱢ ᱧᱚᱜ ᱟᱵᱚᱱ ᱠᱟᱱᱟ᱾ ᱵᱤᱱᱤᱰ ᱜᱟᱯᱟ 10 ᱛᱟᱹᱨᱤᱠᱷ ᱡᱩᱞᱟᱭ ᱮᱛᱚᱦᱚᱵᱚᱜ ᱠᱟᱱᱟ, ᱚᱱᱟ ᱵᱟᱵᱚᱫ ᱛᱮ ᱠᱤᱪᱷᱩ ᱢᱮᱥᱮᱡᱽ ᱤᱧ ᱮᱢᱟ ᱵᱚᱱᱟ᱾ ᱜᱟᱫᱮᱞ ᱨᱮ ᱡᱟᱦᱟᱸ ᱢᱮᱱᱟᱜ ᱠᱚᱣᱟ ᱚᱞᱚᱜ ᱠᱚᱲᱟ ᱠᱩᱲᱤ ᱵᱚᱭᱦᱟ ᱢᱤᱥᱤ ᱠᱚ, ᱩᱱᱠᱩ ᱞᱟᱹᱜᱤᱫ ᱵᱤᱱᱤᱰ ᱫᱚ ᱦᱩᱭᱩᱜ ᱠᱟᱱᱟ ᱵᱤᱰᱟᱹᱣ ᱠᱷᱚᱱ ᱜᱮ ᱵᱤᱱᱤᱰ, will power. ᱱᱚᱜᱼᱚᱭ ᱱᱚᱣᱟ ᱦᱩᱭᱱᱟ will power, ᱟᱢᱟᱜ ᱟᱵᱚᱣᱟᱜ ᱤᱪᱪᱷᱟ ᱥᱚᱠᱛᱤ ᱡᱟᱦᱟᱸᱭ ᱩᱛᱨᱟᱹᱣ ᱚᱰᱚᱠ ᱫᱟᱲᱮᱭᱟᱜᱼᱟ, ᱩᱫᱽᱜᱟᱹᱣᱟᱭ, ᱚᱱᱟ ᱫᱚ ᱦᱩᱭᱱᱟ ᱵᱤᱱᱤᱰ᱾ ᱟᱪᱮᱫᱤᱭᱟᱹ ᱫᱚᱵᱚ ᱢᱮᱛᱟ ᱠᱚ ᱠᱟᱱᱟ ᱥᱴᱩᱰᱮᱱᱴ ᱵᱟ ᱵᱤᱫᱽᱭᱟᱨᱛᱷᱤ, ᱵᱟᱝᱢᱟ ᱥᱤᱠᱷᱭᱟᱨᱛᱷᱤ᱾ ᱟᱨ ᱥᱮᱪᱮᱫᱤᱭᱟᱹ ᱡᱟᱦᱟᱸᱭ ᱪᱮᱫᱮᱫ ᱵᱚᱱᱟ ᱱᱟᱦᱟᱜ, ᱴᱤᱪᱟᱨ ᱵᱟ ᱢᱟᱥᱴᱚᱨ, ᱢᱟᱪᱮᱫ, ᱢᱮᱱᱴᱚᱨ, ᱚᱫᱷᱭᱟᱯᱚᱠ ᱠᱚᱦᱚᱸ ᱠᱚ ᱢᱮᱛᱟ ᱠᱚᱣᱟ, ᱴᱨᱮᱱᱚᱨ ᱠᱚ, ᱠᱳᱪᱚᱨ ᱠᱚ, ᱩᱱᱠᱩ ᱢᱤᱫᱴᱟᱝ ᱨᱩᱯ ᱠᱚ ᱠᱟᱱᱟ᱾ ᱡᱟᱦᱟᱸᱭ ᱡᱟᱦᱟᱸ ᱰᱮᱡᱤᱜᱱᱮᱥᱚᱱ ᱨᱮᱠᱚ ᱛᱟᱦᱮᱱ ᱠᱟᱱᱟ, ᱩᱱᱠᱩ ᱟᱠᱚᱣᱟᱜ ᱰᱤᱭᱩᱴᱤ ᱚᱱᱠᱟ ᱞᱮᱠᱟ ᱛᱮᱜᱮ ᱠᱚ ᱛᱩᱞᱟᱹᱣᱮᱫᱼᱟ᱾ ᱱᱚᱰᱮ ᱟᱥᱲᱟ ᱫᱚ ᱦᱩᱭᱩᱜ ᱠᱟᱱᱟ ᱟᱥᱟ ᱨᱮᱱᱟᱜ ᱚᱲᱟᱜ, ᱵᱟᱝᱢᱟ ᱡᱟᱦᱟᱸ ᱟᱥᱟᱭ ᱠᱩᱠᱢᱩᱭ ᱯᱩᱨᱟᱹᱣᱟ, ᱥᱠᱩᱞ ᱵᱚ ᱢᱮᱛᱟᱜ ᱠᱟᱱᱟ᱾ ᱵᱤᱨᱫᱟᱹᱜᱟᱲ ᱫᱚ ᱦᱩᱭᱱᱟ ᱤᱭᱩᱱᱤᱵᱷᱟᱨᱥᱤᱴᱤ, ᱵᱤᱨᱫᱟᱹ ᱨᱮᱱᱟᱜ ᱜᱟᱲ, ᱵᱟᱝᱢᱟ ᱯᱷᱳᱨᱴ, ᱥᱩᱨᱚᱠᱠᱷᱟ ᱵᱚᱲᱚᱭ᱾ ᱠᱤᱱᱛᱩ ᱱᱤᱛᱚᱜ ᱥᱠᱩᱞ ᱩᱱᱟᱹᱜ ᱵᱤᱨᱫᱟᱹ, ᱟᱹᱠᱤᱞ ᱜᱮᱭᱟᱱ ᱢᱟᱨᱥᱟᱞ ᱫᱤᱥᱟᱹ ᱵᱟᱭ ᱩᱫᱩᱜ ᱫᱟᱲᱮᱭᱟᱵᱚᱱ ᱠᱟᱱᱟ᱾ ᱞᱤᱪᱟᱹᱲ ᱮᱡᱩᱠᱮᱥᱚᱱ ᱠᱚ ᱮᱢᱟᱵᱚᱱ ᱠᱟᱱᱟ᱾ ᱡᱟᱣ ᱥᱮᱨᱢᱟ ᱞᱮᱠᱟᱜᱮ 2015 ᱠᱷᱚᱱ ᱥᱟᱯᱲᱟᱣ ᱤᱫᱤᱜ ᱠᱟᱱᱟ ᱱᱚᱣᱟ ᱵᱤᱱᱤᱰ ᱫᱚ᱾ ᱟᱵᱚᱣᱟᱜ ᱱᱚᱰᱮ ᱪᱟᱨᱴᱤ ᱯᱚᱧᱪᱟᱭᱮᱛ ᱤᱫᱤ ᱠᱟᱛᱮ, ᱢᱚᱦᱩᱞᱰᱤᱦᱟᱹ, ᱢᱚᱱᱳᱦᱚᱨᱯᱩᱨ, ᱠᱚᱝᱥᱚᱰᱤᱦᱟᱹ, ᱜᱚᱲᱢᱩᱱᱰᱟ ᱡᱤᱯᱤ ᱨᱮᱱ ᱡᱟᱦᱟᱸ ᱢᱮᱱᱟᱜ ᱠᱚᱣᱟ, ᱚᱱᱟ ᱥᱟᱞᱟᱜ ᱛᱮ ᱵᱟᱦᱨᱮ ᱨᱮᱱ ᱟᱪᱮᱫᱤᱭᱟᱹ ᱜᱤᱫᱽᱨᱟᱹ ᱠᱚᱦᱚᱸ ᱠᱚ ᱦᱤᱡᱩᱜ ᱠᱟᱱᱟ ᱵᱤᱱᱤᱰ ᱞᱟᱹᱜᱤᱫ ᱛᱮ᱾ ᱟᱵᱚᱣᱟᱜ ᱱᱚᱣᱟ ᱵᱤᱱᱤᱰ ᱱᱮᱥ ᱥᱮᱨᱢᱟ ᱞᱟᱹᱜᱤᱫ ᱛᱮᱫᱚ ᱱᱚᱝᱠᱟ ᱥᱟᱯᱲᱟᱣ ᱟᱠᱟᱱᱟ, ᱦᱳᱢ ᱟᱥᱟᱭᱤᱱᱢᱮᱱᱴ ᱞᱮᱠᱟᱛᱮ᱾ ᱠᱚᱥᱪᱮᱱ ᱟᱨ ᱟᱱᱥᱟᱨ ᱯᱮᱯᱟᱨ ᱠᱚᱦᱚᱸ ᱚᱱᱟ ᱞᱮᱠᱟ ᱛᱮᱜᱮ ᱥᱩᱡᱩᱛ ᱟᱠᱟᱱᱟ᱾ ᱵᱤᱱᱤᱰ ᱨᱮᱱᱟᱜ ᱮᱢ, ᱚᱵᱡᱮᱠᱴᱤᱵᱷᱥ ᱟᱨ ᱢᱤᱥᱚᱱ ᱢᱟᱲᱟᱝ ᱵᱚ ᱵᱟᱰᱟᱭ ᱞᱮᱜᱮ᱾ ᱪᱮᱫ ᱠᱟᱱᱟ? ᱞᱚᱝ ᱴᱟᱨᱢ ᱠᱟᱱᱟ᱾ ᱱᱚᱣᱟ ᱫᱚ ᱦᱩᱭᱩᱜ ᱠᱟᱱᱟ ᱟᱵᱚᱣᱟᱜ ᱡᱟᱦᱟᱸ ᱵᱤᱱᱤᱰ ᱵᱚ ᱮᱢᱮᱜᱼᱟ, ᱱᱚᱣᱟ ᱫᱚ ᱦᱩᱭᱩᱜ ᱠᱟᱱᱟ ᱟᱹᱰᱤ ᱞᱚᱝ ᱴᱟᱨᱢ ᱵᱷᱤᱡᱚᱱ ᱵᱚ ᱫᱚᱦᱚ ᱟᱠᱟᱫᱼᱟ᱾ ᱠᱚᱱᱴᱤᱱᱤᱭᱩᱥ ᱮᱱᱰ ᱠᱚᱢᱯᱨᱮᱦᱮᱱᱥᱤᱵᱷ ᱮᱠᱡᱟᱢᱤᱱᱮᱥᱚᱱ ᱠᱟᱱᱟ, ᱨᱮᱜᱩᱞᱟᱨ ᱡᱟᱣ ᱥᱮᱨᱢᱟ ᱜᱮ ᱦᱩᱭᱩᱜ ᱠᱟᱱᱟ᱾ ᱟᱨ ᱚᱥᱟᱨ ᱟᱨ ᱥᱟᱨᱟᱣᱱᱟ ᱜᱚᱴᱟ ᱯᱟᱲᱟ ᱞᱮᱠᱟᱛᱮ ᱟᱵᱚ ᱡᱮᱢᱛᱤ ᱵᱚ ᱪᱮᱫᱚᱜ ᱢᱟ, ᱟᱹᱠᱤᱞ ᱜᱮᱭᱟᱱ ᱵᱚ ᱟᱨᱡᱟᱣ ᱢᱟ, ᱡᱮᱢᱛᱤ ᱱᱚᱞᱮᱡᱽ is power, knowledge ᱨᱮ ᱪᱮᱫ ᱢᱮᱱᱟᱜᱼᱟ ᱚᱱᱟ ᱵᱚ ᱪᱮᱫᱚᱜ ᱢᱟ᱾ ᱠᱷᱟᱹᱞᱤ ᱮᱡᱩᱠᱮᱥᱚᱱ ᱢᱤᱱᱥ ᱠᱷᱟᱹᱞᱤ ᱯᱟᱲᱦᱟᱣ ᱠᱟᱛᱮ ᱥᱟᱨᱴᱤᱯᱷᱤᱠᱮᱴ ᱦᱟᱥᱚᱞ ᱠᱟᱛᱮ ᱪᱮ ᱱᱮᱜᱼᱮ ᱱᱤᱭᱟᱹ ᱡᱟᱦᱟᱸ ᱵᱚ ᱢᱮᱱᱮᱫᱼᱟ ᱚᱞ ᱪᱤᱠᱤ 30ᱴᱤ ᱥᱠᱨᱤᱯᱴ ᱪᱮᱫᱚᱜ, ᱪᱮ ᱠᱷᱟᱹᱞᱤ ᱱᱮᱜᱼᱮ ᱱᱤᱭᱟᱹ ᱥᱟᱨᱴᱤᱯᱷᱤᱠᱮᱴ ᱦᱟᱥᱚᱞ ᱮᱠᱞᱟ ᱫᱚ ᱥᱩᱢᱩᱝ ᱢᱤᱱᱤᱝ ᱫᱚ ᱵᱟᱝ ᱠᱟᱱᱟ᱾ ᱚᱞᱚᱜ ᱨᱮᱭᱟᱜ ᱢᱤᱱᱤᱝ ᱫᱚ ᱦᱩᱭᱩᱜ ᱠᱟᱱᱟ, ᱛᱤᱱᱟᱹᱜ ᱜᱟᱱ ᱚᱵᱡᱮᱠᱴᱤᱵᱷ ᱤᱧ ᱮᱢᱟᱵᱚᱱ ᱠᱟᱱᱟ᱾ ᱱᱚᱣᱟ 5D ᱠᱟᱱᱟ, ᱯᱟᱥ ᱯᱷᱮᱞ, ᱱᱚᱣᱟ ᱫᱚ ᱟᱹᱰᱤ ᱢᱤᱱᱤᱝᱞᱮᱥ, ᱤᱭᱩᱡᱽᱞᱮᱥ ᱡᱤᱱᱤᱥ ᱠᱟᱱᱟ ᱯᱟᱥ ᱯᱷᱮᱞ ᱫᱚ᱾ ᱱᱤᱛᱚᱜᱟᱜ ᱥᱤᱥᱴᱮᱢ ᱞᱮᱠᱟ ᱛᱮᱫᱚ, ᱡᱟᱦᱟᱸ ᱜᱞᱳᱵᱟᱞ ᱥᱤᱥᱴᱮᱢ ᱡᱟᱦᱟᱸ ᱞᱮᱠᱟ ᱪᱟᱹᱞᱩ ᱟᱠᱟᱱᱟ, ᱛᱷᱤᱝᱠᱚᱨ ᱠᱚ ᱟᱨ ᱢᱟᱨᱟᱝ ᱢᱟᱨᱟᱝ ᱱᱚᱞᱮᱡᱽ ᱡᱤᱱᱤᱭᱟᱥ ᱯᱟᱨᱥᱚᱱ ᱠᱚ ᱡᱟᱦᱟᱸ ᱠᱚ ᱢᱮᱱᱟᱜᱼᱟ, ᱱᱚᱣᱟ ᱫᱚ ᱯᱟᱥ ᱯᱷᱮᱞ ᱵᱮᱵᱚᱥᱛᱷᱟ ᱫᱚ ᱟᱹᱰᱤ ᱵᱟᱝ ᱴᱷᱤᱠ ᱵᱮᱵᱚᱥᱛᱷᱟ ᱠᱟᱱᱟ᱾ ᱦᱚᱸ, ᱯᱟᱥ ᱯᱷᱮᱞ ᱦᱩᱭᱩᱜ ᱞᱟᱹᱠᱛᱤ ᱠᱟᱱᱟ, ᱟᱢᱟᱜ ᱢᱟᱱᱮ ᱢᱟᱭᱱᱟᱥ ᱯᱞᱟᱥ ᱯᱚᱡᱤᱴᱤᱵᱷ ᱱᱮᱜᱮᱴᱤᱵᱷ ᱡᱤᱱᱤᱥ ᱦᱚᱸ ᱧᱮᱞ ᱞᱟᱹᱜᱤᱫ ᱛᱮ ᱯᱟᱥ ᱯᱷᱮᱞ ᱵᱮᱵᱚᱥᱛᱷᱟ ᱫᱚ ᱛᱟᱦᱮᱱ ᱦᱚᱸ ᱞᱟᱹᱠᱛᱤ ᱠᱟᱱ ᱜᱮᱭᱟ᱾ ᱢᱟᱱᱮ ᱱᱚᱣᱟ ᱫᱚ ᱮᱠᱡᱟᱢ ᱠᱷᱚᱱ ᱫᱚ ᱟᱵᱚ ᱪᱮᱫ ᱵᱚ, ᱵᱤᱱᱤᱰ ᱠᱷᱚᱱ ᱪᱮᱫ ᱵᱚ ᱧᱟᱢᱮᱜᱼᱟ? ᱜᱟᱭᱰᱟᱱᱥ, ᱠᱟᱣᱩᱱᱥᱤᱞᱤᱝ, ᱢᱳᱴᱤᱵᱷᱮᱥᱚᱱ, ᱤᱱᱥᱯᱤᱨᱮᱥᱚᱱ ᱵᱟ ᱴᱨᱮᱱᱤᱝ ᱵᱚ ᱧᱟᱢᱮᱜᱼᱟ᱾ ᱚᱱᱟ ᱵᱚ ᱛᱩᱞᱟᱹ ᱡᱚᱠᱷᱟᱭᱟ, ᱥᱮᱨᱢᱟ ᱯᱩᱨᱟᱹᱣ ᱠᱟᱛᱮ ᱛᱤᱱᱟᱹᱜ ᱵᱚ ᱦᱟᱥᱚᱞ ᱠᱮᱜᱼᱟ᱾ ᱟᱵᱚᱣᱟᱜ ᱱᱚᱰᱮᱱᱟᱜ ᱵᱤᱱᱤᱰ ᱫᱚ ᱱᱚᱣᱟ ᱞᱮᱠᱟᱛᱮ ᱥᱟᱯᱲᱟᱣᱚᱜ ᱠᱟᱱᱟ, ᱡᱟᱹᱯᱤᱫ ᱦᱟᱹᱯᱤᱫ ᱟᱠᱟᱱ ᱦᱚᱲ ᱠᱚ ᱪᱮᱸᱜᱷᱟ ᱪᱮᱛᱟᱣᱱᱟ ᱟᱨ ᱪᱤᱨᱜᱟᱹᱞ ᱪᱤᱲᱤᱠ ᱫᱚᱦᱚ ᱞᱟᱹᱜᱤᱫ ᱛᱮ᱾ ᱟᱨ ᱥᱩᱢᱩᱝ ᱪᱟᱹᱠᱨᱤ ᱱᱩᱠᱨᱤ ᱠᱷᱚᱱ ᱞᱟᱯᱷᱟᱝ ᱡᱚᱵ ᱠᱨᱤᱭᱮᱴᱚᱨ, ᱤᱱᱯᱷᱞᱩᱭᱮᱱᱥᱟᱨ ᱵᱟ ᱮᱱᱴᱟᱨᱯᱨᱤᱱᱩᱣᱟᱨ, ᱯᱷᱨᱤᱞᱮᱱᱥᱟᱨ ᱠᱷᱚᱱ ᱞᱟᱯᱷᱟᱝ 10 ᱟᱨ 15 ᱵᱚᱨᱥᱚ ᱥᱚᱢᱚᱭ ᱵᱟ ᱚᱠᱛᱚ ᱵᱷᱤᱛᱨᱟᱹ ᱨᱮᱜᱮ ᱰᱤᱥᱴᱨᱤᱠᱴ, ᱥᱴᱮᱴ, ᱱᱮᱥᱱᱟᱞ, ᱤᱱᱴᱟᱨᱱᱮᱥᱱᱟᱞ ᱞᱮᱵᱮᱞ ᱨᱮ ᱥᱮᱴᱮᱞ ᱟᱨ ᱮᱥᱴᱟᱵᱞᱤᱥ ᱫᱟᱲᱮᱭᱟᱜ ᱢᱟᱠᱚ ᱟᱵᱚᱨᱮᱱ ᱱᱩᱠᱩ ᱡᱟᱦᱟᱱᱟᱜ ᱠᱚ ᱚᱰᱚᱠᱚᱜᱼᱟ ᱱᱚᱰᱮ ᱠᱷᱚᱱ ᱥᱴᱩᱰᱮᱱᱴ ᱠᱚ, ᱠᱮᱱᱰᱤᱰᱮᱴᱥ ᱠᱚ, ᱚᱱᱠᱟᱱ ᱫᱤᱥᱟᱹ ᱵᱚ ᱮᱢᱟ ᱠᱚ ᱠᱟᱱᱟ᱾ ᱟᱨ ᱱᱚᱰᱮ ᱠᱟᱹᱴᱤᱡ ᱢᱤᱢᱤᱫᱴᱟᱝ ᱟᱹᱲᱟᱹᱧ ᱮᱢ ᱧᱚᱜᱟᱜᱼᱟ, PM᱾ PM ᱨᱮᱭᱟᱜ ᱢᱤᱱᱤᱝ ᱫᱚᱧ ᱮᱢ ᱟᱠᱟᱫᱼᱟ ᱯᱩᱣᱟᱨ ᱢᱮᱱ᱾ ᱯᱩᱣᱟᱨ ᱢᱮᱱ ᱵᱟ PM ᱟᱨ ᱢᱤᱫᱴᱟᱝ ᱢᱮᱱᱟᱜᱼᱟ ᱯᱨᱟᱭᱤᱢ ᱢᱤᱱᱤᱥᱴᱟᱨ᱾ ᱯᱚᱵᱷᱚᱨᱴᱤ ᱵᱟᱝᱢᱟ ᱫᱟᱨᱤᱫᱽᱨᱚ ᱞᱟᱹᱜᱤᱫ ᱛᱮ PM ᱫᱚᱧ ᱮᱢ ᱟᱠᱟᱫᱼᱟ᱾ ᱟᱨ CM ᱫᱚ ᱦᱩᱭᱩᱜ ᱠᱟᱱᱟ ᱠᱚᱢᱚᱱ ᱢᱮᱱ, ᱤᱜᱱᱳᱨᱟᱱᱥ, ᱡᱟᱦᱟᱸᱭ ᱚᱜᱽᱜᱟᱱᱚᱛᱟ ᱵᱷᱤᱛᱨᱤ ᱨᱮ ᱢᱮᱱᱟᱭ ᱩᱱᱤ ᱫᱚᱵᱚ ᱢᱮᱛᱟᱭ ᱠᱟᱱᱟ ᱠᱚᱢᱚᱱ ᱢᱮᱱ ᱵᱟ ᱪᱤᱯ ᱢᱤᱱᱤᱥᱴᱟᱨ, CM᱾ PM ᱠᱷᱚᱱ CM ᱫᱷᱟᱹᱵᱤᱡ ᱵᱮᱵᱚᱥᱛᱷᱟ ᱯᱚᱨᱤᱵᱚᱨᱛᱚᱱ ᱪᱮᱛᱟᱱ ᱨᱮᱭᱟᱜ ᱞᱟᱲᱟᱣᱱᱟ ᱮᱛᱚᱦᱚᱵ ᱟᱠᱟᱱᱟ ᱢᱤᱥᱚᱱ ᱥᱟᱱᱛᱟᱞ ᱦᱩᱞ 2025 ᱟᱨ ᱚᱞ ᱪᱤᱠᱤ ᱢᱤᱥᱚᱱ 2025᱾ ᱚᱱᱮ ᱚᱱᱟ ᱠᱚ ᱧᱮᱞ ᱥᱟᱢᱴᱟᱣ ᱠᱟᱛᱮ ᱜᱞᱳᱵᱟᱞ ᱞᱮᱵᱮᱞ ᱨᱮ ᱠᱟᱹᱢᱤ ᱪᱟᱹᱞᱩᱜ ᱠᱟᱱᱟ, ᱣᱟᱨᱞᱰ ᱞᱮᱵᱮᱞ ᱨᱮ, ᱤᱱᱴᱟᱨᱱᱮᱥᱱᱟᱞ ᱥᱴᱟᱱᱰᱟᱨᱰ ᱨᱮ᱾ ᱟᱵᱚ ᱱᱚᱰᱮ ᱠᱷᱚᱱ ᱵᱚ ᱥᱟᱯᱲᱟᱣᱮᱫ ᱠᱚᱣᱟ, ᱱᱚᱣᱟ ᱵᱤᱱᱤᱰ ᱠᱷᱚᱱ ᱫᱚ ᱩᱱᱠᱩ ᱫᱚ ᱪᱮᱠᱮᱫ ᱠᱚᱣᱟ, ᱪᱮᱠ ᱟᱣᱩᱴᱮᱫ ᱠᱚᱣᱟ, ᱞᱮᱡᱤᱥᱞᱮᱴᱤᱵᱷ ᱡᱮᱢᱛᱤ ᱵᱤᱫᱷᱟᱭᱤᱠᱟ ᱨᱮᱵᱚ ᱥᱮᱞᱮᱫ ᱠᱚᱢᱟ᱾ ᱟᱨ ᱚᱱᱟ ᱦᱩᱰᱤᱧ ᱦᱩᱰᱤᱧ ᱪᱟᱹᱠᱨᱤ ᱢᱟ ᱵᱚ ᱧᱮᱞᱮᱫ ᱜᱮᱭᱟ, ᱠᱟᱹᱴᱤᱡ ᱠᱟᱹᱴᱤᱡ ᱯᱤᱭᱚᱱ ᱠᱷᱚᱱ ᱣᱟᱥᱚᱨᱢᱮᱱ, ᱵᱟᱝᱢᱟ ᱡᱟᱦᱟᱸ ᱵᱚ ᱢᱮᱛᱟᱣ ᱠᱟᱱᱟ ᱡᱷᱟᱲᱩᱫᱟᱨ, ᱪᱚᱯᱚᱨᱟᱥᱤ, ᱩᱱᱠᱩ ᱠᱷᱚᱱ ᱪᱮᱛᱟᱱ ᱵᱚ ᱩᱭᱦᱟᱹᱨ ᱢᱟ᱾ ᱟᱵᱚ ᱢᱟ ᱥᱩᱫᱷᱩ ᱞᱟᱛᱟᱨ ᱨᱮᱜᱮ ᱢᱮᱱᱟᱜ ᱵᱚᱱᱟ᱾ ᱮᱠᱡᱤᱠᱤᱭᱩᱴᱤᱵᱷ ᱵᱟ ᱠᱟᱨᱡᱚᱯᱟᱲᱤᱠᱟ ᱵᱤᱭᱩᱨᱳᱠᱨᱮᱥᱤ, ᱡᱟᱦᱟᱸᱭ ᱪᱮ IAS, IPS, IRS, IFS, JEE, NEET, ᱚᱱᱮ ᱚᱱᱠᱟᱱ ᱮᱠᱡᱟᱢ ᱞᱟᱹᱜᱤᱫ ᱵᱚ ᱯᱨᱤᱯᱮᱭᱟᱨᱮᱫ ᱠᱚᱣᱟ᱾ ᱡᱩᱰᱤᱥᱤᱭᱟᱨᱤ, ᱱᱭᱟᱭᱯᱟᱲᱤᱠᱟ ᱠᱚᱨᱮ ᱵᱚ ᱥᱮᱴᱮᱨ ᱠᱚᱢᱟ ᱟᱵᱚᱨᱮᱱ ᱥᱴᱩᱰᱮᱱᱴ ᱠᱚ, ᱚᱞ ᱟᱹᱠᱤᱞ ᱜᱤᱫᱽᱨᱟᱹ ᱠᱚ᱾ ᱢᱟᱥ ᱢᱤᱰᱤᱭᱟ ᱚᱱᱟ ᱞᱮᱠᱟᱛᱮ ᱜᱟᱭᱰᱟᱱᱥ ᱟᱨ ᱠᱟᱣᱩᱱᱥᱤᱞᱤᱝ ᱥᱟᱞᱟᱜ ᱴᱮᱠᱱᱤᱠᱟᱞ ᱡᱟᱦᱟᱸ ᱯᱨᱚᱵᱞᱮᱢ ᱠᱚ ᱩᱱᱠᱩ ᱞᱟᱹᱜᱤᱫ ᱛᱮᱵᱚ ᱥᱟᱯᱲᱟᱣᱮᱫᱼᱟ᱾ ᱥᱳᱥᱟᱞ ᱢᱤᱰᱤᱭᱟ, ᱜᱞᱳᱵᱟᱞ ᱵᱷᱳᱠᱟᱞ ᱢᱤᱰᱤᱭᱟ ᱛᱮᱦᱚᱸ ᱵᱚ ᱦᱤᱡᱩᱜ ᱠᱟᱱᱟ᱾ Electronics and print media, mass media, ᱱᱚᱣᱟ ᱪᱟᱨᱴᱤ ᱡᱚ ᱜᱚᱱᱚᱛᱚᱱᱛᱨᱚ ᱨᱮᱭᱟᱜ ᱪᱟᱨᱴᱤ ᱯᱤᱞᱟᱨ, ᱯᱟᱸᱪᱴᱤ ᱯᱤᱞᱟᱨ ᱵᱚ ᱱᱤᱛᱚᱜ ᱵᱚ ᱦᱤᱥᱟᱹᱵᱮᱜᱼᱟ᱾ ᱥᱳᱥᱟᱞ ᱢᱤᱰᱤᱭᱟ ᱡᱟᱦᱟᱸᱭ ᱦᱮᱡ ᱮᱱᱟ ᱯᱷᱤᱯᱛᱷ ᱯᱤᱞᱟᱨ, ᱩᱱᱠᱩ ᱠᱚ ᱨᱤᱭᱮᱞ, ᱢᱟᱱᱮ CM ᱠᱷᱚᱱ PM, common ᱢᱮᱱ ᱠᱷᱚᱱ, ᱯᱩᱣᱟᱨ ᱢᱮᱱ ᱠᱷᱚᱱ ᱮᱛᱚᱦᱚᱵ ᱠᱟᱛᱮ ᱪᱤᱯ ᱢᱤᱱᱤᱥᱴᱟᱨ, ᱯᱨᱟᱭᱤᱢ ᱢᱤᱱᱤᱥᱴᱟᱨ ᱫᱷᱟᱹᱵᱤᱡ ᱵᱮᱵᱚᱥᱛᱷᱟ ᱯᱚᱨᱤᱵᱚᱨᱛᱚᱱ ᱨᱮᱱᱟᱜ ᱦᱩᱞᱥᱟᱹᱭ ᱠᱟᱱᱟ ᱱᱚᱣᱟ ᱢᱤᱥᱚᱱ ᱥᱟᱱᱛᱟᱞ ᱦᱩᱞ 2025᱾ ᱟᱨ ᱱᱚᱣᱟ ᱠᱷᱟᱹᱞᱤ ᱪᱮᱫ ᱮᱠᱞᱟ, ᱱᱚᱣᱟ ᱡᱮ ᱚᱞ ᱪᱤᱠᱤ 30ᱴᱤ ᱚᱠᱠᱷᱚᱨ ᱪᱮᱫᱚᱜ ᱮᱠᱞᱟ ᱫᱚ ᱵᱟᱝ ᱠᱟᱱᱟ᱾ ᱚᱱᱟ ᱠᱷᱚᱱ ᱟᱹᱰᱤᱜᱟᱱ ᱞᱟᱯᱷᱟᱝ ᱫᱤᱥᱟᱹ ᱢᱮᱱᱟᱜᱼᱟ᱾ ᱯᱟᱸᱪᱴᱤ ᱞᱮᱝᱜᱩᱭᱮᱡᱽ, ᱢᱤᱫᱴᱟᱝ ᱫᱚ ᱦᱩᱭᱱᱟ ᱥᱟᱱᱛᱟᱲᱤ, ᱛᱟᱨᱯᱚᱨᱮ ᱤᱝᱞᱤᱥ, ᱛᱟᱨᱯᱚᱨᱮ ᱦᱤᱱᱫᱤ, ᱛᱟᱨᱯᱚᱨᱮ ᱩᱲᱤᱭᱟ, ᱛᱟᱨᱯᱚᱨᱮ ᱦᱳ᱾ ᱱᱚᱣᱟ ᱯᱟᱸᱪᱴᱤ ᱞᱮᱝᱜᱩᱭᱮᱡᱽ, ᱯᱟᱸᱪᱴᱤ ᱞᱮᱝᱜᱩᱭᱮᱡᱽ ᱥᱟᱱᱛᱟᱲᱤ ᱨᱮᱱᱟᱜ ᱚᱞ ᱪᱤᱠᱤ ᱚ, ᱛ, ᱜ, ᱝ, ᱞ, ᱚᱱᱮ ᱡᱟᱦᱟᱸᱧ ᱫᱮᱠᱷᱟᱣᱮᱫ ᱛᱟᱦᱮᱱ, ᱚᱱᱟ 30ᱴᱤ ᱥᱠᱨᱤᱯᱴ ᱯᱞᱟᱥ ᱯᱟᱸᱪᱴᱤ ᱴᱩᱰᱟᱹᱜ ᱪᱤᱠᱤ, 35ᱴᱤ ᱥᱠᱨᱤᱯᱴ ᱮᱠᱞᱟ ᱪᱮᱫᱚᱜ ᱫᱚ ᱵᱟᱝᱜᱮ, ᱚᱱᱟ ᱠᱷᱚᱱ ᱟᱹᱠᱤᱞ ᱜᱮᱭᱟᱱ ᱢᱟᱨᱥᱟᱞ ᱚᱠᱟ ᱞᱮᱠᱟ ᱟᱨᱡᱟᱣᱜᱼᱟ᱾ ᱚᱱᱠᱟᱜᱮ ᱩᱲᱤᱭᱟ ᱨᱮᱱᱟᱜ ᱥᱴᱮᱴ ᱞᱮᱝᱜᱩᱭᱮᱡᱽ ᱠᱟᱱᱟ, ᱡᱮᱦᱮᱛᱩ ᱟᱵᱚ ᱱᱚᱰᱮ ᱞᱟᱹᱜᱤᱫ, ᱩᱲᱤᱥᱥᱟ ᱞᱟᱹᱜᱤᱫ, ᱚ ᱟ 49ᱴᱤ, ᱠᱮᱯᱤᱴᱟᱞ ᱥᱢᱚᱞ, ᱡᱩᱠᱛᱟᱠᱷᱚᱨ ᱵᱟᱝᱢᱟ ᱵᱚᱨᱱᱚᱢᱟᱞᱟ, ᱚᱱᱟ ᱠᱚ ᱥᱟᱞᱟᱜ ᱛᱮ ᱦᱤᱱᱫᱤ ᱱᱮᱥᱱᱟᱞ ᱞᱮᱝᱜᱩᱭᱮᱡᱽ ᱵᱟᱝᱢᱟ ᱠᱚᱢᱤᱭᱩᱱᱤᱠᱮᱥᱚᱱ ᱞᱟᱹᱜᱤᱫ ᱛᱮ ᱵᱷᱟᱹᱜᱤ ᱪᱮᱨᱦᱟ ᱠᱚ ᱱᱮᱥᱱᱟᱞ ᱤᱱᱴᱟᱨᱱᱮᱥᱱᱟᱞ ᱞᱮᱵᱮᱞ ᱨᱮ ᱚ ᱟ ᱚᱱᱟ 49ᱴᱤ ᱦᱤᱱᱫᱤ ᱛᱮ, ᱫᱮᱵᱽᱱᱟᱜᱚᱨᱤ ᱥᱠᱨᱤᱯᱴ, ᱤᱝᱞᱤᱥ ᱦᱩᱭᱱᱟ ᱨᱳᱢᱟᱱ ᱥᱠᱨᱤᱯᱴ ᱛᱮ, ᱥᱟᱭᱮᱱᱥ ᱟᱨ ᱴᱮᱠᱱᱤᱠᱟᱞ ᱞᱮᱝᱜᱩᱭᱮᱡᱽ ᱠᱟᱱᱟ ᱱᱚᱣᱟ ᱫᱚ, ᱢᱤᱫᱴᱟᱝ ᱨᱤᱥᱟᱨᱪ ᱱᱚᱣᱟ ᱪᱮᱛᱟᱱ ᱛᱮ ᱪᱟᱹᱞᱩᱜ ᱠᱟᱱᱟ᱾ ᱛᱮᱬᱩ ᱚᱱᱟ ᱡᱩᱫᱤ ABCD 26ᱴᱤ ᱥᱢᱚᱞ ᱠᱮᱯᱤᱴᱟᱞ ᱞᱮᱴᱟᱨᱥ, ᱚᱱᱟ ᱟᱨ ᱦᱳ ᱞᱮᱝᱜᱩᱭᱮᱡᱽ ᱨᱮ ᱞᱳᱠᱟᱞ ᱵᱟ ᱟᱵᱚᱣᱟᱜ ᱜᱞᱳᱵᱟᱞ ᱯᱞᱟᱴᱯᱷᱚᱨᱢ ᱨᱮ ᱡᱮᱛᱮ ᱵᱮᱲᱮ ᱵᱚ ᱛᱟᱲᱟᱢᱮᱜᱼᱟ, ᱞᱳᱠᱟᱞ ᱞᱮᱝᱜᱩᱭᱮᱡᱽ ᱦᱚᱸ ᱥᱟᱶᱛᱮ 31ᱴᱤ ᱢᱮᱱᱟᱜᱼᱟ, ᱚᱱᱟ ᱥᱠᱨᱤᱯᱴ ᱦᱚᱸ ᱪᱮᱫᱚᱜ ᱛᱮ ᱦᱩᱭᱩᱜᱼᱟ᱾ ᱦᱮᱸ, ᱱᱚᱣᱟ ᱫᱚ ᱦᱩᱭᱱᱟ᱾ ᱚᱱᱟ ᱥᱟᱞᱟᱜ ᱛᱮ ᱮᱯᱷᱤᱥᱤᱭᱮᱱᱥᱤ ᱡᱟᱦᱟᱸ LSRW, listening, reading, speaking, writing. ᱦᱮᱸ, ᱚᱱᱟ ᱥᱚᱵ ᱵᱮᱲᱤᱧ ᱢᱮᱱ ᱟᱠᱟᱫᱼᱟ, ᱱᱚᱣᱟ ᱡᱮ ᱵᱷᱤᱣᱤᱝ, LSRW, last ᱨᱮ ᱵᱷᱤᱣᱤᱝ, ᱢᱟᱲᱟᱝ ᱠᱷᱚᱱ ᱦᱚᱸᱧ ᱮᱢ ᱧᱚᱜ ᱟᱠᱟᱫ ᱵᱚᱱᱟ᱾ ᱱᱚᱰᱮ ᱚᱞ ᱪᱤᱠᱤ, ᱚᱞ ᱪᱤᱠᱤ ᱡᱟᱦᱟᱸ ᱱᱚᱣᱟ ᱦᱩᱭᱱᱟ ᱟᱱᱴᱤ ᱠᱞᱚᱠᱣᱟᱭᱤᱡᱽ᱾ ᱚ, ᱚᱛ, ᱚ, ᱚᱝ, ᱚᱞ᱾ ᱱᱚᱣᱟ ᱫᱚ ᱞᱟᱵᱚᱨᱮᱴᱚᱨᱤ ᱠᱟᱱᱟ, ᱠᱟᱹᱴᱩᱵ ᱞᱟᱵᱚᱨᱮᱴᱚᱨᱤ᱾ ᱟ, ᱟᱠ, ᱟᱡ, ᱟᱢ, ᱟᱹᱣ᱾ ᱤ, ᱤᱥ, ᱤᱦ, ᱤᱧ, ᱤᱨ᱾ ᱩ, ᱩᱪ, ᱩᱫ, ᱩᱬ, ᱩᱭ᱾ ᱮ, ᱮᱯ, ᱮᱰ, ᱮᱱ, ᱮᱲ᱾ ᱳ, ᱳᱴ, ᱩᱯ, ᱚ, ᱩᱦ᱾ ᱱᱚᱰᱮ ᱢᱩ ᱴᱩᱰᱟᱹᱜ, ᱜᱟᱹᱦᱞᱟᱹ ᱴᱩᱰᱟᱹᱜ, ᱨᱮᱞᱟ ᱯᱷᱟᱨᱠᱟ, ᱚᱦᱚᱫ᱾ ᱢᱟᱱᱮ ᱯᱷᱟᱭᱤᱵᱷ ᱮᱞᱤᱢᱮᱱᱴᱥ ᱵᱟ ᱯᱚᱧᱪᱚ ᱢᱚᱦᱟᱵᱷᱩᱛ ᱫᱚ ᱱᱚᱰᱮ ᱠᱚ ᱦᱮᱡ ᱮᱱᱟ᱾ ᱱᱩᱭ ᱦᱮᱱᱟ ᱞᱟᱭᱤᱴ, ᱵᱟᱝᱢᱟ ᱟᱭ᱾ ᱟᱨ ᱱᱚᱣᱟ ᱦᱮᱱᱟ ᱤᱭᱚᱨ ᱵᱟ ᱠᱷᱤᱛᱤ, ᱟᱨᱛᱷ᱾ ᱟᱨ ᱱᱩᱭ ᱫᱚ ᱦᱩᱭᱱᱟᱭ ᱚᱜ ᱵᱟ ᱣᱟᱴᱚᱨ᱾ ᱦᱮᱸ, ᱟᱨ ᱱᱚᱣᱟ ᱫᱚ ᱦᱩᱭᱱᱟ ᱮᱭᱟᱨ, ᱮᱭᱟᱨ᱾ ᱟᱨ ᱱᱩᱭ ᱫᱚᱭ ᱦᱩᱭᱱᱟᱭ ᱥᱯᱮᱥ ᱵᱟ ᱥᱠᱟᱭ, ᱯᱚᱧᱪᱚ ᱢᱚᱦᱟᱵᱷᱩᱛ ᱡᱚᱛᱚ᱾ ᱤᱧ ᱡᱮᱛᱮ ᱵᱮᱲᱮ ᱜᱤᱫᱽᱨᱟᱹᱧ ᱛᱟᱦᱮᱸᱭᱟ, 10-15 ᱵᱚᱨᱥᱚ ᱵᱚᱭᱚᱥ ᱡᱮᱛᱮ, ᱩᱱ ᱡᱚᱦᱚᱜ ᱤᱧ ᱪᱤᱱᱛᱟᱹᱭᱮᱫ ᱛᱟᱦᱮᱱ ᱱᱚᱣᱟ ᱟᱱᱤᱢᱟᱞ ᱠᱤᱝᱰᱚᱢ ᱟᱨ ᱯᱞᱟᱱᱴ ᱠᱤᱝᱰᱚᱢ, ᱯᱞᱟᱥ 2 ᱨᱮ ᱡᱮᱛᱮ ᱯᱟᱲᱦᱟᱣ ᱠᱮᱫ ᱯᱚᱨᱮ ᱥᱟᱭᱮᱱᱥ ᱨᱮ, ᱡᱤᱵᱚ ᱡᱚᱜᱚᱛ ᱵᱟ ᱱᱚᱣᱟ ᱥᱤᱨᱡᱚᱱ ᱚᱠᱟ ᱞᱮᱠᱟᱛᱮ ᱩᱱᱟᱹᱜ ᱵᱷᱮᱨᱟᱭᱴᱤ, ᱩᱱᱟᱹᱜ ᱵᱷᱮᱨᱟᱭᱴᱤ ᱯᱷᱚᱨᱢ, ᱦᱟᱹᱛᱤ, ᱢᱩᱡ, ᱠᱤᱫᱤᱧ ᱠᱷᱚᱱ ᱦᱚᱲ, ᱰᱟᱭᱱᱮᱥᱚᱨ, ᱩᱱᱟᱹᱜ ᱚᱠᱟ ᱞᱮᱠᱟ ᱨᱮᱠᱚ ᱵᱮᱱᱟᱣ ᱮᱱᱟ? ᱱᱤᱭᱟᱹ ᱯᱷᱟᱭᱤᱵᱷ ᱮᱞᱤᱢᱮᱱᱴᱥ ᱛᱮᱜᱮ ᱠᱚ ᱵᱮᱱᱟᱣ ᱟᱠᱟᱱᱟ᱾ ᱥᱟᱭᱮᱱᱥ ᱱᱤᱛᱚᱜ ᱢᱟᱭ ᱯᱨᱩᱯᱷ ᱠᱮᱜᱼᱟ, ᱥᱮᱞ ᱦᱚᱸ ᱡᱤᱵᱚ ᱡᱚᱜᱚᱛ ᱵᱟ ᱱᱚᱣᱟ ᱥᱤᱨᱡᱚᱱ ᱚᱠᱟ ᱞᱮᱠᱟᱛᱮ ᱩᱱᱟᱹᱜ ᱵᱷᱮᱨᱟᱭᱴᱤ, ᱩᱱᱟᱹᱜ ᱵᱷᱮᱨᱟᱭᱴᱤ ᱯᱷᱚᱨᱢ, ᱦᱟᱹᱛᱤ, ᱢᱩᱡ, ᱠᱤᱫᱤᱧ ᱠᱷᱚᱱ ᱦᱚᱲ, ᱰᱟᱭᱱᱮᱥᱚᱨ, ᱩᱱᱟᱹᱜ ᱚᱠᱟ ᱞᱮᱠᱟ ᱨᱮᱠᱚ ᱵᱮᱱᱟᱣ ᱮᱱᱟ? ᱱᱤᱭᱟᱹ ᱯᱷᱟᱭᱤᱵᱷ ᱮᱞᱤᱢᱮᱱᱴᱥ ᱛᱮᱜᱮ ᱠᱚ ᱵᱮᱱᱟᱣ ᱟᱠᱟᱱᱟ᱾ ᱥᱟᱭᱮᱱᱥ ᱱᱤᱛᱚᱜ ᱢᱟᱭ ᱯᱨᱩᱯᱷ ᱠᱮᱜᱼᱟ, ᱥᱮᱞ ᱦᱚᱸ ᱵᱮᱱᱟᱣ ᱮᱱᱟ, ᱞᱤᱵᱷᱤᱝ ᱥᱮᱞ᱾ ᱚᱱᱟ ᱯᱷᱟᱭᱤᱵᱷ ᱮᱞᱤᱢᱮᱱᱴᱥ ᱠᱷᱚᱱ ᱵᱮᱱᱟᱣ ᱜᱟᱱᱚᱜ ᱠᱟᱱ ᱜᱮᱭᱟ ᱥᱟᱭᱮᱱᱥ ᱞᱟᱵᱚᱨᱮᱴᱚᱨᱤ ᱨᱮ᱾ ᱚᱱᱟᱛᱮ ᱦᱩᱭᱱᱟ, ᱱᱚᱣᱟ ᱫᱚ ᱦᱩᱭᱱᱟ ᱠᱚᱨᱞᱩ ᱫᱩᱱᱤᱭᱟᱹ ᱩᱝᱜᱽᱞᱤ ᱢᱮ᱾ ᱚᱱᱟ ᱯᱷᱟᱭᱤᱵᱷ ᱮᱞᱤᱢᱮᱱᱴᱥ ᱱᱚᱰᱮ ᱵᱚ ᱟᱹᱜᱩ ᱞᱮ ᱮᱱᱟᱝ ᱵᱚ ᱞᱟᱹᱲᱦᱟᱹᱭ ᱫᱟᱲᱮᱭᱟᱜᱼᱟ᱾ ᱢᱟᱱᱮ ᱠᱟᱹᱴᱩᱵ ᱚᱜᱚ ᱛᱮᱵᱚ ᱟᱹᱜᱩᱭᱟ᱾ ᱚᱱᱟᱛᱮ ᱱᱚᱣᱟ ᱠᱟᱹᱴᱩᱵ ᱫᱚ ᱛᱟᱹᱧ ᱦᱩᱭᱱᱟ ᱤᱧᱟᱹᱜ ᱞᱟᱵᱚᱨᱮᱴᱚᱨᱤ ᱠᱟᱱᱟ᱾ ᱡᱟᱦᱟᱸ ᱪᱮ ᱜᱨᱮᱴ ᱯᱟᱨᱥᱚᱱᱥ ᱵᱟᱝᱢᱟ ᱡᱟᱦᱟᱸ ᱢᱚᱦᱟᱯᱩᱨᱩᱥ ᱠᱚᱫᱚ ᱠᱟᱹᱴᱩᱵ ᱜᱮᱠᱚ ᱩᱫᱩᱜ ᱠᱟᱜᱼᱟ᱾ ᱚᱱᱟ ᱜᱟᱭᱰᱟᱱᱥ ᱞᱮᱠᱟᱛᱮ ᱠᱟᱹᱴᱩᱵ ᱨᱤᱧ ᱟᱹᱜᱩᱭᱮᱫᱼᱟ ᱡᱚᱛᱚ ᱡᱤᱱᱤᱥ ᱦᱚᱸ᱾ ᱚᱱᱟᱛᱮ ᱱᱚᱣᱟ ᱫᱚ ᱦᱩᱭᱱᱟ ᱫᱷᱟᱹᱨᱛᱤ, ᱟᱨᱛᱷ᱾ ᱱᱩᱭ ᱫᱚ ᱦᱩᱭᱱᱟ ᱫᱟᱜ, ᱩᱱᱤ ᱨᱤᱯᱨᱮᱡᱮᱱᱴ ᱮᱜᱼᱟ ᱥᱤᱢᱵᱚᱞᱤᱠ᱾ ᱟᱨ ᱱᱚᱣᱟ ᱫᱚ ᱦᱩᱭᱱᱟ ᱥᱮᱸᱜᱮᱞ, ᱯᱷᱟᱭᱟᱨ᱾ ᱯᱷᱟᱭᱟᱨ, ᱱᱚᱣᱟ ᱦᱩᱭᱱᱟ ᱦᱟᱣᱟ, ᱮᱭᱟᱨ, ᱱᱚᱣᱟ ᱦᱩᱭᱱᱟ ᱥᱠᱟᱭ ᱵᱟ ᱥᱯᱮᱥ᱾ ᱱᱚᱣᱟ ᱯᱚᱧᱪᱚ ᱢᱚᱦᱟᱵᱷᱩᱛ ᱱᱚᱰᱮ ᱠᱟᱹᱴᱩᱵ ᱛᱮ ᱦᱮᱡ ᱮᱱᱟ ᱟᱨ ᱚᱞ ᱪᱤᱠᱤ ᱨᱮᱭᱟᱜ 30ᱴᱤ, ᱟᱨ ᱡᱚᱛᱚ ᱟᱵᱚ ᱱᱤᱭᱟᱹ 30ᱴᱤ ᱥᱠᱨᱤᱯᱴ ᱵᱟ ᱯᱟᱸᱪᱴᱤ ᱴᱩᱰᱟᱹᱜ ᱪᱤᱠᱤ ᱡᱩᱫᱤ ᱵᱚ ᱪᱮᱫ ᱞᱮᱠᱷᱟᱱ, ᱟᱨ ᱠᱷᱟᱹᱧᱪᱤ ᱠᱷᱟᱹᱧᱪᱤ, ᱴᱨᱤᱯ ᱴᱨᱤᱯ, ᱜᱟᱫᱮᱞ ᱜᱟᱫᱮᱞ, ᱜᱚᱫᱟ ᱜᱚᱫᱟ, ᱜᱚᱫᱟᱢ ᱜᱚᱫᱟᱢ, ᱯᱚᱛᱚᱵ, ᱯᱩᱛᱷᱤ, ᱵᱩᱦᱤ ᱡᱚᱛᱚᱣᱟᱜ ᱵᱚ ᱪᱮᱫ ᱫᱟᱲᱮᱭᱟᱜᱼᱟ᱾ ᱤᱝᱞᱤᱥ ᱨᱮᱭᱟᱜ 26ᱴᱤ ᱥᱠᱨᱤᱯᱴ ᱪᱮᱫ ᱞᱮᱠᱷᱟᱱ ᱜᱮᱛᱚ ᱡᱚᱛᱚᱣᱟᱜ total knowledge, knowledge is power, ᱟᱵᱚᱣᱟᱜ ᱦᱟᱛᱟᱝ ᱛᱮ ᱥᱠᱨᱤᱱᱤᱝᱚᱜᱼᱟ᱾ ᱮᱡᱽ ᱦᱮᱡ ᱞᱮᱱᱟ᱾ ᱮᱡᱽ ᱫᱚ ᱦᱩᱭᱩᱜ ᱠᱟᱱᱟ ᱟᱵᱚ ᱱᱤᱛᱚᱜ ᱦᱩᱭᱱᱟ ᱞᱟᱭᱤᱯᱷ ᱮᱠᱥᱯᱮᱠᱴᱟᱱᱥᱤ, ᱵᱟᱝᱢᱟ ᱯᱚᱨᱚᱢᱟᱭᱩ᱾ ᱟᱨ ᱡᱤᱵᱚᱱ ᱠᱟᱞ ᱫᱚ ᱦᱩᱭᱩᱜ ᱠᱟᱱᱟ 78 ᱤᱭᱟᱨᱥ, 0 ᱠᱷᱚᱱ 78 ᱵᱚᱨᱥᱚ᱾ ᱟᱨ 25 ᱵᱚᱨᱥᱚ ᱜᱟᱱ ᱫᱷᱟᱹᱵᱤᱡ ᱛᱮᱦᱚᱸ ᱵᱚᱦᱚᱜ ᱨᱮ ᱜᱮᱭᱟᱱ ᱜᱮ ᱵᱟᱭ ᱵᱚᱞᱚ ᱟᱠᱚ ᱠᱟᱱᱟ᱾ ᱵᱚᱞᱚᱱ ᱞᱟᱹᱠᱛᱤ ᱠᱟᱱᱟ᱾ ᱱᱤᱛᱚᱜ ᱢᱟ ᱟᱵᱚᱣᱟᱜ ᱠᱮᱣᱚᱱᱡᱷᱚᱨ, ᱢᱚᱭᱩᱨᱵᱷᱚᱸᱡᱽ ᱞᱚᱠᱰᱟᱣᱩᱱ ᱟᱨ ᱥᱚᱴᱰᱟᱣᱩᱱ, ᱦᱮᱸ, ᱜᱟᱭᱤᱰᱞᱟᱭᱤᱱ ᱞᱮᱠᱟᱛᱮ ᱵᱚ ᱯᱷᱤᱡᱤᱠᱟᱞ ᱵᱟ ᱤᱱᱰᱤᱵᱷᱤᱡᱩᱣᱟᱞ ᱰᱤᱥᱴᱮᱱᱥᱤᱝ ᱟᱨ ᱥᱳᱥᱟᱞ ᱰᱤᱥᱴᱮᱱᱥᱤᱝ ᱟᱵᱚ ᱢᱮᱱᱴᱮᱱ ᱠᱟᱛᱮ ᱵᱤᱱᱤᱰ ᱛᱟᱵᱚ ᱞᱟᱲᱟᱜ᱾ ᱠᱟᱹᱴᱤᱡ 2030 ᱵᱚ ᱧᱮᱞ ᱧᱚᱜ ᱞᱮᱜᱮ, ᱡᱟᱦᱟᱸ ᱡᱮ ᱱᱟᱦᱟᱜ ᱠᱚ ᱦᱤᱥᱟᱹᱵ ᱟᱠᱟᱫᱼᱟ ᱛᱟᱵᱚ ᱟᱜᱟᱢ ᱥᱮᱫ ᱵᱚ ᱧᱮᱞᱟ, ᱵᱷᱤᱡᱚᱱ, ᱰᱮᱢᱳᱜᱨᱟᱯᱷᱤᱠ ᱰᱤᱵᱷᱤᱰᱮᱱᱰ, 36 ᱵᱚᱨᱥᱚ ᱴᱟᱭᱤᱢ ᱵᱚ ᱧᱟᱢᱮᱜᱼᱟ, 2030 ᱠᱷᱚᱱ 2055 ᱢᱚᱥᱤᱦᱟ ᱥᱩᱫᱷᱟ ᱤᱱᱰᱤᱭᱟ ᱚᱠᱟ ᱞᱮᱵᱮᱞ ᱛᱮᱭ ᱥᱮᱱᱚᱜ ᱠᱟᱱᱟ᱾ ᱱᱩᱭ ᱦᱩᱭᱱᱟ ᱞᱟᱭᱤᱯᱷ ᱮᱠᱥᱯᱮᱠᱴᱮᱱᱥᱤ ᱟᱵᱚ ᱵᱚ ᱥᱟᱵᱮᱜᱼᱟ 78 ᱤᱭᱟᱨ, 78 ᱵᱚᱨᱥᱚ᱾ ᱯᱚᱯᱩᱞᱮᱥᱚᱱ ᱩᱱ ᱡᱚᱦᱚᱜ ᱦᱩᱭ ᱠᱚᱜᱼᱟ ᱛᱟᱵᱚ 200 ᱠᱚᱨᱳᱲ ᱠᱷᱚᱱ ᱜᱮ ᱡᱟᱹᱥᱛᱤᱜᱼᱟ᱾ ᱟᱨ ᱤᱱᱟᱹ ᱴᱟᱭᱤᱢ ᱨᱮ, ᱦᱮᱸ, 2030 ᱚᱠᱛᱚ ᱨᱮ ᱦᱩᱭᱩᱜ ᱠᱟᱱᱟ ᱟᱵᱚᱣᱟᱜ ᱤᱱᱴᱟᱨᱱᱮᱥᱱᱟᱞ ᱞᱮᱵᱮᱞ ᱨᱮ youngest country in the world, 65% ᱫᱚᱠᱚ ᱦᱩᱭᱱᱟ ᱭᱩᱛᱷ ᱣᱟᱨᱠ ᱯᱷᱳᱨᱥ, ᱩᱱᱠᱩ ᱴᱷᱮᱱ ᱦᱩᱭᱱᱟ ᱠᱟᱹᱢᱤ ᱨᱮᱭᱟᱜ ᱫᱟᱲᱮ ᱛᱟᱦᱮᱱ ᱠᱟᱱᱟ ᱵᱤᱥᱛᱤ ᱫᱚ ᱭᱚᱝ ᱭᱩᱛᱷ ᱴᱷᱮᱱ ᱜᱮ᱾ ᱚᱱᱟ ᱞᱮᱠᱟ ᱛᱮᱜᱮ ᱱᱚᱣᱟ ᱢᱤᱥᱚᱱ ᱥᱟᱱᱛᱟᱞ ᱦᱩᱞ ᱟᱨ ᱢᱤᱥᱚᱱ ᱚᱞᱪᱤᱠᱤ 2025 ᱞᱟᱲᱟᱜ ᱠᱟᱱᱟ᱾ ᱚᱸᱰᱮ ᱯᱷᱟᱭᱫᱟ ᱵᱟᱝᱢᱟ ᱵᱚᱨᱵᱟᱫᱚᱜᱼᱟ ᱠᱚ ᱟᱹᱰᱤ ᱦᱚᱲ, ᱯᱷᱟᱭᱫᱟ ᱨᱮ ᱛᱟᱦᱮᱱ ᱞᱟᱹᱜᱤᱫ ᱪᱤᱱᱛᱟᱹᱭ ᱢᱟ᱾ ᱦᱮᱸ, ᱱᱤᱛᱚᱜ ᱢᱟ 2 ᱵᱚᱨᱥᱚ ᱫᱷᱟᱹᱵᱤᱡ ᱜᱚᱵᱷᱢᱮᱱᱴ ᱥᱮᱠᱴᱚᱨ ᱨᱮ ᱮᱱᱜᱮᱡᱽᱢᱮᱱᱴ ᱦᱚᱸ ᱵᱟᱹᱱᱩᱜ ᱟᱱᱟ, ᱠᱮᱵᱚᱞ ᱵᱷᱮᱠᱮᱱᱴ ᱛᱮᱦᱮᱧᱟᱜ ᱡᱟᱦᱟᱸ ᱢᱮᱥᱮᱡᱽ ᱮ ᱮᱢ ᱟᱠᱟᱫ, ᱵᱷᱮᱠᱮᱱᱴᱟᱜ ᱫᱚ ᱯᱷᱤᱞᱟᱯᱚᱜᱼᱟ, ᱛᱚᱵᱮ ᱱᱟᱣᱟᱱ ᱠᱚᱫᱚ ᱵᱟᱭ ᱮᱢᱟ ᱠᱚᱣᱟ᱾ ᱚᱱᱟ ᱞᱮᱠᱟᱛᱮ ᱮᱡᱩᱠᱮᱥᱚᱱ ᱯᱷᱚᱨ ᱱᱚᱞᱮᱡᱽ, ᱥᱠᱤᱞ ᱵᱟ ᱯᱟᱣᱟᱨ ᱞᱟᱹᱜᱤᱫ, ᱟᱭᱰᱤᱭᱳᱞᱚᱡᱤ ᱞᱟᱹᱜᱤᱫ, ᱴᱮᱠᱱᱤᱠ ᱞᱟᱹᱜᱤᱫ, ᱜᱞᱳᱵᱟᱞ ᱯᱞᱟᱴᱯᱷᱚᱨᱢ ᱨᱮ ᱴᱷᱟᱶ ᱧᱟᱢ ᱞᱟᱹᱜᱤᱫ, ᱠᱚᱢᱤᱭᱩᱱᱤᱠᱮᱥᱚᱱ ᱥᱠᱤᱞ ᱟᱨ ᱨᱤᱥᱳᱨᱥ ᱠᱚ ᱵᱮᱥ ᱴᱷᱤᱠ ᱴᱷᱤᱠᱟᱹᱭ ᱞᱟᱹᱜᱤᱫ ᱛᱮ ᱮᱡᱩᱠᱮᱥᱚᱱ ᱫᱚ ᱦᱟᱛᱟᱣ ᱢᱟ᱾ ᱜᱩᱨᱩ ᱜᱚᱢᱠᱮᱭ ᱢᱮᱱ ᱞᱮᱜᱼᱟ ᱡᱮ ᱚᱞ ᱪᱮᱢᱮᱫ, ᱚᱞ ᱪᱮᱢᱮᱫ, ᱟᱞᱯᱷᱟᱵᱮᱴ ᱵᱟ ᱵᱚᱨᱱᱚᱢᱟᱞᱟ ᱵᱟ ᱪᱤᱠᱤᱢᱟᱞᱟ, ᱫᱩᱭᱴᱤ ᱣᱟᱨᱰ, ᱚᱞ ᱢᱤᱫᱴᱟᱝ ᱣᱟᱨᱰ, ᱪᱮᱢᱮᱫ ᱢᱤᱫᱴᱟᱝ ᱣᱟᱨᱰ, ᱚᱞ ᱢᱤᱫᱴᱟᱝ ᱥᱚᱵᱫᱚ, ᱪᱮᱢᱮᱫ ᱢᱤᱫᱴᱟᱝ ᱥᱚᱵᱫᱚ, ᱟᱞᱯᱷᱟᱵᱮᱴ, ᱱᱚᱣᱟ ᱨᱮᱭᱟᱜ ᱢᱤᱱᱤᱝ ᱫᱚ ᱦᱩᱭᱱᱟ ᱟᱞᱯᱷᱟᱵᱮᱴ ᱵᱟ ᱵᱚᱨᱱᱚᱢᱟᱞᱟ ᱵᱟ ᱪᱤᱠᱤᱢᱟᱞᱟ᱾ ᱠᱤᱱᱛᱩ ᱛᱤᱱᱴᱤ ᱣᱟᱨᱰ ᱛᱮ ᱨᱟᱹᱯᱩᱫ ᱞᱮᱠᱷᱟᱱ ᱚᱞ ᱪᱮ ᱢᱮᱫ, ᱛᱤᱱᱴᱤ ᱣᱟᱨᱰ, ᱚᱞ ᱢᱤᱫᱴᱟᱝ ᱣᱟᱨᱰ, ᱪᱮ ᱢᱤᱫᱴᱟᱝ ᱣᱟᱨᱰ, ᱢᱮᱫ ᱢᱤᱫᱴᱟᱝ ᱣᱟᱨᱰ᱾ ᱚᱱᱟ ᱨᱮᱭᱟᱜ ᱠᱩᱠᱞᱤ ᱠᱟᱱᱟ ᱱᱚᱣᱟ ᱫᱚ, ᱚᱞ ᱪᱮ ᱢᱮᱫ, ᱚᱞ ᱠᱟᱱᱟ ᱪᱮ ᱢᱮᱫ ᱠᱟᱱᱟ? ᱚᱞ ᱪᱤᱠᱤ ᱫᱚ ᱪᱮᱫ ᱠᱟᱱᱟ? ᱦᱚᱲ ᱦᱚᱯᱚᱱᱟᱜ ᱢᱮᱫ ᱠᱟᱱᱟ᱾ ᱚᱞ ᱪᱮᱢᱮᱫ ᱫᱚ ᱦᱩᱭᱱᱟ ᱵᱚᱨᱱᱚᱢᱟᱞᱟ, ᱚᱞ ᱪᱮ ᱢᱮᱫ ᱨᱮᱭᱟᱜ ᱢᱤᱱᱤᱝ ᱫᱚ ᱦᱩᱭᱩᱜ ᱠᱟᱱᱟ ᱚᱞ ᱠᱟᱱᱟ ᱪᱮ ᱢᱮᱫ ᱠᱟᱱᱟ᱾ ᱱᱤᱛᱚᱜ ᱫᱚ ᱚᱞ ᱡᱟᱦᱟᱸ ᱢᱮᱫ ᱜᱮ ᱚᱱᱟ, ᱡᱟᱦᱟᱸᱭᱟᱜ ᱚᱞ ᱵᱟᱹᱱᱩᱜᱼᱟ ᱩᱱᱤᱭᱟᱜ ᱫᱚ ᱢᱮᱫ ᱜᱮ ᱵᱟᱹᱱᱩᱜᱼᱟ᱾ ᱚᱞ ᱡᱟᱦᱟᱸ ᱵᱟᱭ ᱩᱨᱩᱢ ᱟᱠᱟᱫ, ᱟᱵᱚ ᱫᱚ ᱱᱤᱛᱚᱜ ᱡᱮ ᱭᱚᱝ ᱡᱮᱱᱟᱨᱮᱥᱚᱱ ᱞᱟᱹᱜᱤᱫ ᱚᱞ ᱫᱚ ᱞᱟᱹᱠᱛᱤᱭᱟ, ᱪᱮ ᱦᱟᱲᱟᱢ ᱟᱨ ᱜᱤᱫᱽᱨᱟᱹ ᱞᱟᱹᱜᱤᱫ ᱫᱚ ᱚᱞᱚᱜ ᱫᱚ ᱵᱟᱭ ᱞᱟᱹᱠᱛᱤ ᱠᱟᱱᱟ᱾ 5 ᱠᱷᱚᱱ ᱞᱟᱛᱟᱨ ᱠᱚ, 0 ᱴᱩ 5 ᱤᱭᱟᱨᱥ ᱠᱚᱫᱚ ᱵᱟᱭ ᱞᱟᱹᱠᱛᱤᱭᱟ, ᱠᱤᱱᱛᱩ 5 ᱯᱞᱟᱥ ᱟᱨ 25, ᱱᱤᱜᱼᱤ ᱱᱤᱠᱩ ᱮᱡᱽ ᱜᱨᱩᱯ, ᱵᱟᱝᱢᱟ 30 ᱫᱷᱟᱹᱵᱤᱡ ᱥᱟᱵ ᱢᱮ, 30 ᱤᱭᱟᱨᱥ ᱮᱡᱽ ᱫᱷᱟᱹᱵᱤᱡ ᱱᱤᱠᱩ ᱫᱚ ᱚᱞᱚᱜ ᱱᱤᱦᱟᱹᱛᱤ ᱞᱟᱹᱠᱛᱤ ᱠᱟᱱᱟ᱾ ᱟᱨ ᱡᱟᱦᱟᱸᱭ ᱵᱟᱭ ᱚᱞ ᱟᱠᱟᱫ ᱩᱱᱤ ᱢᱟ ᱥᱤᱧ ᱵᱮᱲᱟ ᱪᱮᱫ, ᱥᱤᱧ ᱢᱟᱨᱥᱟᱞ ᱪᱮᱫ, ᱛᱮᱨᱫᱮᱡ ᱢᱟᱨᱥᱟᱞ ᱧᱤᱫᱟᱹ ᱦᱚᱸᱭ ᱛᱟᱹᱠᱤᱡᱚᱜᱼᱟ, ᱛᱚᱦᱚᱫᱚᱜᱼᱟᱭ, ᱦᱩᱸᱡᱟᱹᱝᱚᱜᱼᱟᱭ ᱰᱷᱚᱰᱟ ᱨᱮ᱾ ᱪᱮᱠᱟᱛᱮ ᱚᱞ ᱪᱤᱠᱤ ᱫᱚ ᱪᱮᱫ ᱠᱟᱱᱟ? ᱢᱮᱫ ᱠᱟᱱᱟ᱾ ᱚᱱᱠᱟᱜᱮ ᱮᱴᱟᱜ ᱥᱠᱨᱤᱯᱴ ᱦᱚᱸ ᱪᱮᱫᱚᱜ ᱞᱟᱹᱠᱛᱤ, ᱵᱟᱠᱷᱟᱡ ᱩᱱᱠᱩ ᱥᱟᱞᱟᱜ ᱞᱟᱹᱲᱦᱟᱹᱭ ᱨᱮ ᱵᱟᱵᱚ ᱫᱟᱲᱮᱭᱟᱜᱼᱟ, ᱤᱱᱴᱮᱞᱮᱠᱪᱩᱣᱟᱞ ᱞᱟᱹᱲᱦᱟᱹᱭ᱾ ᱡᱮᱢᱛᱤ ᱟᱵᱚ ᱱᱚᱣᱟ ᱫᱷᱟᱨᱟ ᱟᱥᱟᱯᱟᱹᱥᱤ ᱨᱮᱠᱚ ᱠᱩᱞᱤ ᱛᱟᱦᱮᱱ, ᱚᱞ ᱪᱤᱠᱤ ᱵᱟ ᱥᱟᱱᱛᱟᱲᱤ ᱛᱮ ᱚᱞ ᱠᱟᱛᱮ ᱪᱮᱫ ᱧᱟᱢᱚᱜᱼᱟ? ᱪᱮᱫ ᱧᱟᱢᱚᱜᱼᱟ? ᱱᱤᱛᱚᱜ ᱢᱟᱵᱚ ᱵᱩᱡᱷᱟᱹᱣᱮᱫ ᱜᱮᱭᱟ᱾ 5 ᱵᱚᱨᱥᱚ, ᱱᱤᱛᱚᱜ 2015 ᱟᱨ 2020 ᱵᱷᱤᱛᱨᱤ ᱨᱮ ᱯᱷᱚᱨᱚᱠ ᱪᱮᱫ ᱧᱮᱞᱚᱜ ᱠᱟᱱᱟ? ᱱᱤᱛᱚᱜ ᱵᱚ ᱧᱮᱞᱮᱫ ᱜᱮᱭᱟ ᱜᱞᱳᱵᱟᱞ ᱢᱤᱰᱤᱭᱟ ᱨᱮ᱾ ᱦᱮᱸ, ᱟᱵᱚᱣᱟᱜ ᱠᱟᱪᱟ ᱥᱟᱹᱲᱤ, ᱯᱟᱹᱧᱪᱤ ᱥᱟᱹᱲᱤ᱾ ᱚᱱᱟ ᱡᱮᱱᱚ ᱚᱠᱟ ᱞᱮᱠᱟᱛᱮ ᱦᱤᱡᱩᱜ ᱠᱟᱱ, ᱟᱨ ᱚᱞ ᱪᱤᱠᱤ ᱚᱠᱟ ᱥᱮᱫ ᱮ ᱢᱚᱦᱰᱟᱭᱮᱫ ᱠᱚᱣᱟ ᱦᱚᱲ᱾ ᱡᱩᱫᱤ ᱟᱢ ᱱᱚᱣᱟ ᱵᱟᱢ ᱯᱟᱹᱛᱭᱟᱹᱣᱟᱜ ᱠᱟᱱᱟ, ᱠᱚᱱᱥᱴᱤᱴᱤᱭᱩᱥᱚᱱᱟᱞ ᱞᱮᱝᱜᱩᱭᱮᱡᱽ ᱠᱟᱱᱟ, ᱥᱟᱝᱵᱤᱫᱷᱟᱱᱤᱠ ᱵᱷᱟᱥᱟ ᱠᱟᱱᱟ ᱥᱟᱱᱛᱟᱲᱤ ᱚᱞ ᱪᱤᱠᱤ, ᱚᱱᱟ ᱞᱮᱠᱟᱛᱮ ᱡᱩᱫᱤ ᱟᱢ ᱱᱚᱣᱟ ᱨᱮᱢ ᱱᱮᱜᱮᱴᱤᱵᱷ ᱛᱮᱢ ᱦᱟᱛᱟᱣᱮᱜᱼᱟ, ᱮᱱᱠᱷᱟᱱ ᱫᱚ ᱟᱢ ᱫᱚᱢ ᱛᱟᱭᱚᱢ ᱮᱱᱟ᱾ ᱠᱷᱟᱰᱭᱟ ᱚᱲᱟᱜ ᱨᱮ ᱦᱟᱹᱛᱤ ᱵᱚᱞᱚ ᱟᱠᱟᱱᱟ, ᱢᱟᱹᱞᱩᱢ ᱜᱮ ᱵᱟᱝ᱾ ᱟᱢᱟᱜ ᱚᱲᱟᱜ ᱞᱟᱹᱜᱤᱫ, ᱟᱢᱟᱜ ᱫᱩᱣᱟᱹᱨ ᱞᱟᱹᱜᱤᱫ ᱡᱟᱦᱟᱸᱭ ᱫᱚ ᱵᱟᱭ ᱧᱮᱧᱮᱞ, ᱟᱢ ᱜᱮᱢ ᱧᱮᱞ᱾ ᱱᱤᱱᱟᱹᱜ ᱡᱩᱫᱤ ᱵᱟᱢ ᱩᱭᱦᱟᱹᱨ ᱫᱟᱲᱮᱭᱟᱜᱼᱟ, ᱮᱱᱠᱷᱟᱱ ᱫᱚ ᱥᱟᱱᱛᱟᱲ ᱫᱚᱢ ᱵᱟᱝ ᱠᱟᱱᱟ᱾ ᱱᱤᱛᱚᱜ ᱡᱟᱦᱟᱸᱭ ᱧᱮᱞ, ᱱᱚᱣᱟ ᱠᱚᱥᱪᱮᱱ ᱫᱚ ᱤᱭᱩᱡᱽᱞᱮᱥ ᱜᱮᱭᱟ᱾ ᱚᱞ ᱠᱟᱛᱮ ᱪᱮᱫ ᱧᱟᱢᱚᱜᱼᱟ? ᱪᱤᱠᱟᱹᱛᱮ ᱩᱱᱟᱹᱜ ᱜᱞᱳᱵᱟᱞ ᱯᱞᱟᱴᱯᱷᱚᱨᱢ ᱯᱩᱨᱟᱹ ᱡᱚᱛᱚ ᱦᱚᱲ ᱞᱟᱹᱜᱤᱫ ᱠᱷᱩᱞᱟᱹ ᱟᱠᱟᱱᱟ᱾ ᱤᱭᱩᱴᱩᱵᱽ ᱦᱮᱡ ᱮᱱᱟ, ᱯᱷᱮᱥᱵᱩᱠ ᱦᱮᱡ ᱮᱱᱟ, ᱦᱳᱣᱟᱴᱥᱚᱯ ᱦᱮᱡ ᱮᱱᱟ, ᱴᱩᱭᱴᱟᱨ, ᱟᱹᱰᱤ ᱜᱟᱱ, ᱵᱷᱟᱭᱵᱟᱨ, ᱩᱱᱟᱹᱜ ᱯᱞᱟᱴᱯᱷᱚᱨᱢ ᱠᱷᱩᱞᱟᱹᱣ ᱮᱱᱟ ᱤᱱᱠᱚᱢ ᱞᱟᱹᱜᱤᱫ᱾ ᱦᱮᱸ, ᱛᱮᱬᱩ 78, ᱤᱧ ᱢᱟ ᱱᱤᱭᱟᱹ ᱢᱟᱲᱟᱝ ᱨᱮᱢᱟ ᱦᱟᱲᱟᱢ ᱦᱚᱲ, ᱦᱟᱲᱟᱢ ᱠᱷᱚᱱ ᱱᱤᱛᱚᱜ ᱤᱧ ᱠᱚᱲᱟ ᱨᱩᱣᱟᱹᱲ ᱮᱱᱟ, ᱠᱚᱲᱟ ᱠᱷᱚᱱᱤᱧ ᱜᱤᱫᱽᱨᱟᱹ ᱨᱩᱣᱟᱹᱲ, ᱤᱧᱟᱹᱜ ᱩᱞᱴᱟᱹ ᱜᱮᱭᱟ ᱛᱤᱧ ᱛᱟᱲᱟᱢ᱾ ᱟᱨ ᱡᱮᱱᱟᱨᱟᱞᱤ ᱠᱚᱢᱚᱱ ᱥᱟᱫᱷᱟᱨᱚᱱᱚᱛᱚ ᱵᱷᱟᱵᱽ ᱨᱮ ᱦᱚᱲ ᱫᱚ ᱞᱮᱸᱜᱟ ᱠᱷᱚᱱ ᱡᱚᱡᱚᱢ ᱠᱚ ᱛᱟᱲᱟᱢᱟ, ᱤᱧ ᱫᱚ ᱡᱚᱡᱚᱢ ᱠᱷᱚᱱ ᱞᱮᱸᱜᱟ ᱛᱤᱧ ᱛᱟᱲᱟᱢᱮᱜᱼᱟ᱾ ᱮᱱᱮ ᱤᱱᱟᱹᱜ ᱰᱤᱯᱷᱟᱨᱮᱱᱥ, ᱤᱱᱟᱹᱜ ᱜᱮ᱾ 2030 ᱠᱷᱚᱱ 2055 ᱫᱷᱟᱹᱵᱤᱡ 36 ᱵᱚᱨᱥᱚ ᱴᱟᱭᱤᱢ ᱵᱚ ᱧᱟᱢᱮᱜᱼᱟ, ᱡᱮᱢᱛᱤ ᱰᱮᱢᱳᱜᱨᱟᱯᱷᱤᱠ ᱰᱤᱵᱷᱤᱰᱮᱱᱰ᱾ ᱦᱮᱸ, ᱱᱚᱣᱟ ᱤᱫᱤ ᱠᱟᱛᱮ ᱡᱟᱯᱟᱱ ᱟᱹᱰᱤ ᱢᱟᱨᱟᱝ ᱮ ᱩᱱᱱᱚᱛᱥᱤᱞ ᱫᱮᱥᱚᱭ ᱦᱟᱛᱟᱣ ᱟᱠᱟᱱᱟ, ᱪᱟᱭᱱᱟ ᱦᱚᱸ, ᱥᱟᱣᱩᱛᱷ ᱠᱳᱨᱤᱭᱟ ᱠᱚ᱾ ᱤᱱᱟᱹ ᱴᱟᱭᱤᱢ ᱨᱮ ᱟᱠᱚ ᱯᱷᱟᱭᱫᱟ ᱠᱚ ᱦᱟᱛᱟᱣ ᱠᱮᱜᱼᱟ᱾ ᱟᱵᱚ ᱦᱚᱸ ᱤᱱᱟᱹ 2030 ᱠᱷᱚᱱ 2055, ᱱᱤᱭᱟᱹ 36 ᱵᱚᱨᱥᱚ ᱴᱟᱭᱤᱢ ᱵᱚ ᱧᱟᱢᱮᱜᱼᱟ᱾ ᱤᱱᱟᱹ ᱴᱟᱭᱤᱢ ᱨᱮ ᱡᱮᱢᱛᱤ ᱯᱷᱟᱭᱫᱟ ᱵᱚ ᱧᱟᱢ ᱢᱟ, ᱟᱞᱚ ᱵᱚ ᱵᱚᱨᱵᱟᱫᱚᱜ ᱢᱟ, ᱵᱟᱠᱷᱟᱡ ᱡᱟᱹᱛᱤ, ᱥᱟᱶᱛᱟ, ᱫᱷᱚᱨᱚᱢ, ᱨᱟᱭᱨᱤᱛ, ᱟᱹᱨᱤᱪᱟᱹᱞᱤ, ᱥᱚᱥᱱᱚᱜ, ᱞᱟᱠᱪᱟᱨ, ᱠᱟᱞᱪᱟᱨ ᱡᱚᱛᱚᱣᱟᱜ ᱛᱟᱵᱚ ᱵᱩᱰᱟᱹᱣ ᱩᱛᱟᱹᱨᱚᱜᱼᱟ᱾ ᱱᱤᱛᱚᱜ ᱵᱚ ᱧᱮᱞᱮᱫ ᱜᱮᱭᱟ, ᱦᱮᱸ, ᱚᱞ ᱪᱤᱠᱤ ᱫᱚ ᱦᱮᱱᱟᱜ ᱤᱱᱴᱟᱨᱱᱮᱥᱱᱟᱞ ᱞᱮᱵᱮᱞ ᱨᱮ ᱦᱮᱱᱟᱜ ᱥᱮᱠᱮᱱᱰ ᱥᱠᱨᱤᱯᱴ ᱠᱟᱱᱟ, ᱟᱨ ᱥᱟᱱᱛᱟᱞᱤ ᱫᱚ ᱦᱮᱱᱟᱜ ᱯᱷᱚᱨᱮᱱ ᱵᱟ ᱵᱟᱦᱨᱮ ᱫᱤᱥᱚᱢ ᱠᱷᱚᱱ ᱠᱚ ᱦᱤᱡᱩᱜ ᱠᱟᱱᱟ᱾ ᱟᱵᱚᱣᱟᱜ ᱥᱟᱱᱛᱟᱞᱤ ᱠᱟᱞᱪᱟᱨ, ᱥᱤᱵᱤᱞᱟᱭᱡᱮᱥᱚᱱ, ᱤᱱᱰᱤᱡᱤᱱᱟᱥ ᱯᱤᱯᱚᱞ ᱪᱮᱛᱟᱱ ᱨᱮ ᱨᱤᱥᱟᱨᱪ ᱪᱟᱹᱞᱩᱜ ᱠᱟᱱᱟ᱾ ᱚᱱᱟ ᱞᱮᱠᱟᱛᱮ ᱟᱵᱚ ᱡᱩᱫᱤ ᱟᱵᱚᱣᱟᱜ ᱡᱟᱹᱛᱤ, ᱥᱟᱶᱛᱟ, ᱫᱷᱚᱨᱚᱢ, ᱨᱟᱭᱨᱤᱛ, ᱞᱟᱹᱭᱼᱞᱟᱠᱪᱟᱨ, ᱮᱱᱮᱡ ᱥᱮᱨᱮᱧ, ᱨᱩ ᱚᱨᱚᱝ, ᱚᱱᱟ ᱠᱚᱵᱚ ᱮᱨᱮᱲ ᱮᱛᱚᱢᱟ, ᱮᱱᱠᱷᱟᱱ ᱫᱚ ᱠᱷᱟᱲᱭᱟ ᱚᱲᱟᱜ ᱨᱮ ᱦᱟᱹᱛᱤ ᱵᱚᱞᱚᱭᱮᱱ ᱞᱮᱠᱟ ᱢᱟᱹᱞᱩᱢ ᱦᱚᱸ ᱵᱟᱵᱚ ᱢᱟᱹᱞᱩᱢ ᱡᱚᱝᱼᱟ, ᱡᱚᱛᱚᱣᱟᱜ ᱛᱟᱵᱚ ᱪᱷᱤᱱ ᱪᱷᱚᱛᱚᱨ ᱪᱟᱵᱟᱜᱼᱟ᱾ ᱢᱟ ᱛᱚᱵᱮ ᱜᱟᱯᱟ ᱦᱩᱭᱩᱜ ᱠᱟᱱᱟ, ᱮᱠᱡᱟᱢ ᱮᱛᱚᱦᱚᱵᱚᱜ ᱠᱟᱱᱟ᱾ ᱚᱱᱟ ᱦᱤᱥᱟᱹᱵ ᱛᱮ ᱵᱤᱱᱤᱰ ᱨᱮᱭᱟᱜ ᱪᱮᱫ ᱩᱫᱽᱫᱮᱥᱥᱚ, ᱚᱱᱟ ᱠᱟᱹᱴᱤᱡ ᱤᱧ ᱥᱚᱫᱚᱨᱟᱫ ᱵᱚᱱᱟ᱾ ᱢᱟ ᱥᱟᱱᱟᱢ ᱠᱚ ᱡᱚᱦᱟᱨ᱾